ᱪᱟᱨᱯᱟᱹᱱᱤ ᱟᱹᱛᱩ ᱨᱮ ᱥᱚᱝᱵᱤᱫᱷᱟᱱ ᱪᱮᱛᱟᱱ ᱨᱮ ᱥᱮᱪᱮᱫ ᱫᱩᱯᱲᱩᱵ ᱦᱩᱭ ᱥᱟᱹᱛ ᱟᱠᱟᱱᱟ᱾ ᱥᱚᱝᱵᱤᱫᱷᱟᱱ ᱥᱟᱶ ᱥᱟᱶᱛᱮ ᱥᱟᱢᱟᱡᱤᱠ ᱟᱨ ᱟᱵᱚᱣᱟᱜ ᱟᱹᱨᱤᱪᱟᱹᱞᱤ ᱪᱮᱛᱟᱱ ᱨᱮᱦᱚᱸ ᱢᱤᱫᱴᱟᱝ ᱪᱤᱨᱜᱟᱹᱞ ᱫᱩᱯᱲᱩᱵ ᱦᱩᱭ ᱥᱟᱹᱛ ᱟᱠᱟᱱᱟ᱾ ᱳᱰᱤᱥᱟ ᱯᱚᱱᱚᱛ ᱠᱮᱱᱫᱩᱡᱷᱚᱨ ᱦᱚᱱᱚᱛ ᱨᱮᱱᱟᱝ ᱟᱱᱚᱱᱫᱚᱯᱩᱨ ᱵᱚᱱᱚᱛ ᱨᱮ ᱢᱮᱱᱟᱜ ᱪᱟᱨᱯᱟᱹᱱᱤ ᱟᱹᱛᱩ, ᱪᱟᱨᱯᱟᱹᱱᱤ ᱟᱹᱛᱩ ᱨᱮ ᱡᱟᱦᱟᱸ ᱫᱚ ᱛᱤᱞᱠᱟᱹ ᱦᱩᱞ ᱞᱤᱰᱟᱨ ᱨᱮᱱ ᱠᱟᱹᱢᱤᱭᱟᱹ ᱠᱚᱲᱟ ᱥᱮᱴᱮᱨ ᱠᱟᱛᱮ ᱱᱚᱣᱟ ᱥᱚᱝᱵᱤᱫᱷᱟᱱ ᱪᱮᱛᱟᱱ ᱨᱮ ᱥᱮᱪᱮᱫ ᱠᱟᱛᱷᱟ ᱠᱤᱱ ᱫᱚᱦᱚ ᱞᱮᱫᱼᱟ᱾ ᱫᱚ ᱟᱵᱚᱣᱟᱜ ᱵᱚᱸᱜᱟ ᱵᱩᱨᱩ ᱤᱫᱤ ᱠᱟᱛᱮ ᱞᱮ ᱨᱚᱯᱚᱲᱮᱱᱟ, ᱚᱱᱟ ᱠᱚ ᱤᱫᱤ ᱠᱟᱛᱮ ᱞᱮ ᱫᱩᱯᱲᱩᱵ ᱫᱚ ᱦᱩᱭ ᱞᱮᱱᱟ᱾ ᱟᱨ ᱟᱵᱚᱣᱟᱜ ᱥᱚᱝᱵᱤᱫᱷᱟᱱ ᱤᱫᱤ ᱠᱟᱛᱮ, ᱢᱟᱱᱮ ᱟᱵᱚᱣᱟᱜ ᱥᱚᱢᱟᱡᱽ ᱠᱚ ᱤᱫᱤ ᱠᱟᱛᱮ, ᱟᱵᱚᱣᱟᱜ ᱥᱚᱝᱵᱤᱫᱷᱟᱱ ᱨᱮ ᱛᱤᱱᱟᱹᱜ ᱟᱵᱚᱣᱟᱜ ᱯᱟᱣᱟᱨ ᱢᱮᱱᱟᱜᱼᱟ, ᱚᱱᱟ ᱠᱚ ᱤᱫᱤ ᱠᱟᱛᱮ ᱱᱚᱰᱮ ᱨᱚᱯᱚᱲ ᱦᱩᱭᱮᱱᱟ᱾ ᱡᱮ ᱟᱞᱮ ᱫᱚ ᱱᱚᱣᱟ ᱜᱮ ᱟᱹᱰᱤ ᱵᱷᱟᱹᱜᱤ ᱞᱮ ᱵᱩᱡᱷᱟᱹᱣ ᱠᱮᱜᱼᱟ, ᱱᱚᱝᱠᱟ ᱜᱮ ᱟᱞᱮ ᱦᱚᱸ ᱟᱨ ᱢᱤᱫ ᱫᱤᱱ ᱦᱚᱸ ᱫᱤᱱ ᱜᱮ ᱱᱚᱝᱠᱟ ᱜᱮ ᱟᱞᱮ, ᱢᱟᱱᱮ ᱪᱟᱸᱫᱚ ᱯᱤᱪᱷᱤ ᱱᱚᱝᱠᱟ ᱜᱮ ᱟᱞᱮ ᱫᱚ ᱵᱩᱡᱷᱟᱹᱣ ᱟᱞᱮ, ᱯᱟᱞᱮᱱ ᱢᱟ ᱩᱱᱟᱹᱜ ᱵᱟᱞᱮ ᱵᱟᱰᱟᱭ ᱜᱚᱫ ᱟᱠᱟᱫᱼᱟ ᱥᱮ᱾ ᱮᱱᱠᱷᱟᱱ ᱱᱚᱣᱟ ᱠᱚ ᱤᱫᱤ ᱠᱟᱛᱮ ᱨᱚᱯᱚᱲ ᱦᱩᱭᱱᱟ, ᱟᱹᱰᱤ ᱱᱟᱯᱟᱭ ᱞᱮ ᱵᱩᱡᱷᱟᱹᱣ ᱠᱮᱜᱼᱟ᱾ ᱚᱱᱟ ᱪᱟᱨᱯᱟᱹᱱᱤ ᱟᱹᱛᱩ ᱨᱤᱱ ᱮᱠᱷᱮᱱ ᱥᱟᱱᱛᱟᱲ ᱮᱠᱞᱟ ᱫᱚ ᱵᱟᱝᱜᱮ, ᱚᱸᱰᱮ ᱢᱮᱱᱟᱜ ᱟᱠᱟᱫ ᱠᱚ ᱢᱩᱱᱰᱟ ᱪᱮ ᱦᱳ ᱥᱚᱢᱟᱡᱽ ᱨᱤᱱ ᱦᱚᱲ ᱦᱚᱸ ᱚᱱᱟ ᱥᱚᱝᱵᱤᱫᱷᱟᱱ ᱪᱮᱛᱟᱱ ᱨᱮ ᱥᱮᱪᱮᱫ ᱟᱠᱷᱲᱟ ᱨᱮ ᱵᱷᱟᱜᱽ ᱠᱚ ᱦᱟᱛᱟᱣ ᱞᱮᱫᱼᱟ ᱟᱨ ᱟᱠᱚ ᱦᱚᱸ ᱟᱠᱚᱣᱟᱜ ᱢᱩᱱᱰᱟ ᱢᱟᱱᱠᱤ ᱵᱮᱵᱚᱥᱛᱷᱟ ᱚᱠᱟ ᱞᱮᱠᱟ ᱠᱚ ᱠᱮᱴᱮᱡᱟ, ᱚᱱᱟ ᱪᱮᱛᱟᱱ ᱨᱮᱦᱚᱸ ᱜᱟᱞᱚᱪ ᱦᱩᱭ ᱞᱮᱱᱟ᱾ ᱮᱱ ᱟᱵᱚ ᱢᱩᱱᱰᱟᱹ ᱢᱟᱲᱠᱤ ᱠᱚ ᱥᱚᱵᱮ ᱱᱮᱱ ᱵᱚᱸᱜᱟ ᱵᱩᱨᱩ ᱠᱚ ᱟᱫᱚᱜ ᱛᱟᱱᱟ, ᱮᱱᱟ ᱠᱚ ᱞᱟᱹᱜᱤᱫ ᱜᱮ ᱱᱮᱱ ᱞᱟᱹᱜᱤᱫ ᱵᱟᱵᱚ ᱫᱩᱠ ᱠᱟᱱᱟ᱾ ᱟᱵᱚ ᱪᱤᱞᱠᱟᱹᱛᱮ ᱟᱭᱟᱨᱯᱟ ᱵᱚᱸᱜᱟ ᱵᱩᱨᱩ ᱵᱚ ᱴᱷᱤᱠ ᱵᱚ ᱥᱮᱱᱮᱭᱟ ᱪᱤ ᱚᱠᱚᱱᱛᱟ ᱦᱚᱱ ᱠᱚ ᱥᱟᱹᱠᱤ ᱠᱚ ᱪᱤ ᱪᱤᱞᱠᱟᱹ ᱯᱟᱭᱴᱤᱭᱚᱜᱼᱟ, ᱟᱨ ᱟᱸᱫᱤ ᱵᱟᱞᱟ ᱪᱤᱞᱠᱟᱹ ᱵᱟᱭᱚᱜᱼᱟ, ᱟᱭᱟᱨ ᱪᱤᱞᱠᱟᱹ ᱵᱟᱭ ᱞᱮᱱᱟ, ᱮᱱᱠᱟ ᱜᱮ ᱟᱵᱚ ᱚᱸᱰᱚ ᱢᱤᱥᱟᱹ ᱵᱚ ᱵᱟᱭ ᱨᱩᱣᱟᱹᱭᱟ᱾ ᱟᱹᱞᱤᱧᱟᱜ ᱧᱩᱛᱩᱢ ᱫᱚ ᱥᱤᱠᱟᱱᱫᱟᱨ ᱦᱮᱢᱵᱨᱚᱢ, ᱟᱹᱛᱩ ᱫᱚ ᱪᱟᱨᱯᱟᱹᱱᱤ᱾ ᱪᱤᱠᱟᱹ ᱞᱟᱹᱜᱤᱫ ᱱᱮᱛᱟᱨ ᱯᱮ ᱫᱩᱲᱩᱵ ᱞᱮᱱᱟ? ᱛᱮᱥᱤᱝ ᱫᱩᱲᱩᱵ ᱞᱮᱱᱟ ᱢᱟᱱᱠᱤ ᱢᱩᱱᱰᱟ ᱵᱮᱵᱚᱥᱛᱷᱟ, ᱤᱱᱟᱹᱛᱮ ᱥᱟᱱᱛᱟᱲ ᱠᱚᱣᱟᱜ ᱫᱚ ᱚᱱᱠᱟ ᱫᱚ ᱢᱟᱹᱡᱷᱤ ᱯᱟᱨᱜᱟᱱᱟ ᱵᱮᱵᱚᱥᱛᱷᱟ᱾ ᱟᱵᱚ ᱚᱱᱟ ᱧᱮᱞᱮ ᱛᱟᱱ ᱜᱮᱭᱟ ᱵᱚ, ᱥᱩᱣᱮ ᱥᱩᱣᱮ ᱛᱮ ᱢᱟᱱᱠᱤ ᱢᱩᱱᱰᱟ ᱵᱮᱵᱚᱥᱛᱷᱟ ᱠᱚ ᱟᱫᱚᱜ ᱛᱟᱱᱟ, ᱪᱤ ᱢᱟᱹᱡᱷᱤ ᱯᱟᱨᱜᱟᱱᱟ ᱠᱚ ᱟᱫᱚᱜ ᱛᱟᱱᱟ᱾ ᱤᱱᱟᱹ ᱢᱮᱱᱛᱮ ᱜᱮ ᱦᱤᱡᱩᱜ ᱞᱮᱱᱟ ᱠᱚ ᱟᱵᱚ ᱥᱤᱠᱟᱵᱮᱲᱟ ᱯᱟᱭᱛᱮ ᱨᱟᱢᱥᱟᱭ ᱵᱟᱹᱵᱩ, ᱤᱱᱟᱹᱛᱮ ᱱᱤᱢᱩ ᱥᱟᱨ ᱯᱩᱥᱯᱟᱫᱟ ᱯᱟᱭᱛᱮ᱾ ᱤᱱᱟᱹ ᱠᱚ ᱵᱤᱥᱚᱭ ᱛᱮᱜᱮ ᱛᱮᱥᱤᱝ ᱡᱟᱜᱟᱨ ᱡᱟᱯᱟᱜᱟᱨ ᱦᱚᱵᱟᱭᱱᱟ, ᱪᱤᱞᱠᱟᱹ ᱛᱮᱵᱚ ᱨᱤᱠᱟᱹ ᱨᱟᱠᱟᱭᱟ ᱟᱵᱚ ᱦᱚ ᱥᱚᱢᱟᱡᱽ ᱫᱤᱭᱩᱨᱤ ᱪᱤᱞᱠᱟᱹ ᱩᱯᱨᱩᱢᱚᱜᱼᱟ, ᱪᱤ ᱢᱟᱱᱠᱤ ᱢᱩᱱᱰᱟ ᱪᱤᱞᱠᱟᱹ ᱠᱚ ᱩᱯᱨᱩᱢᱚᱜᱼᱟ, ᱵᱚᱸᱜᱟ ᱵᱩᱨᱩ, ᱤᱱᱟᱹ ᱠᱚ ᱪᱤᱞᱠᱟᱹ ᱵᱚ ᱨᱤᱠᱟᱹ ᱨᱟᱠᱟᱭᱟ, ᱤᱱᱟᱹ ᱠᱚᱜᱮ ᱡᱟᱜᱟᱨ ᱡᱟᱯᱟᱜᱟᱨ ᱦᱚᱵᱟᱭᱱᱟ᱾ ᱤᱱᱠᱟᱹ ᱥᱟᱱᱛᱟᱲ ᱠᱚ ᱟᱠᱚ ᱢᱟᱹᱡᱷᱤ ᱡᱚᱜᱽ ᱫᱚ ᱱᱟᱭᱠᱮ ᱠᱚ ᱪᱤᱞᱠᱟᱹ ᱟᱠᱚ ᱠᱚ ᱩᱯᱨᱩᱢ ᱯᱤᱢᱤᱱ ᱟᱠᱚᱣᱟᱜ ᱯᱮ ᱢᱮᱱᱟᱜᱼᱟ, ᱤᱱᱟᱹ ᱠᱚ ᱵᱤᱥᱚᱭ ᱛᱮ ᱥᱚᱵᱮᱱᱟᱜᱼᱟ ᱡᱟᱜᱟᱨ ᱦᱚᱵᱟᱭᱱᱟ᱾ ᱚᱸᱰᱮ ᱟᱵᱚ ᱮᱱᱠᱟ ᱫᱚ ᱥᱚᱝᱵᱤᱫᱷᱟᱱ ᱨᱮ ᱟᱵᱚᱣᱟᱜ ᱩᱯᱨᱩᱢ ᱢᱮᱱᱟᱜᱼᱟ, ᱪᱮ ᱟᱵᱚ ᱯᱟᱭᱴᱤ ᱠᱚ ᱢᱮᱱᱟᱜᱼᱟ, ᱤᱱᱟᱹ ᱠᱚ ᱟᱵᱚ ᱟᱫᱟᱫᱟ ᱤᱫᱤᱱᱮ ᱥᱩᱣᱮ ᱥᱩᱣᱮ ᱛᱮ ᱟᱫᱚᱜ ᱛᱟᱱᱟ, ᱪᱮ ᱚᱛ ᱦᱟᱥᱟ ᱠᱚ ᱨᱮᱡ ᱟᱵᱚ ᱛᱟᱱᱮ, ᱤᱱᱟᱹ ᱠᱚ ᱞᱟᱹᱜᱤᱫ ᱟᱵᱚ ᱥᱚᱵᱮ ᱦᱚᱲ ᱛᱮᱜᱮ ᱡᱩᱫᱤ ᱮᱠᱡᱩᱴ ᱵᱚ ᱛᱟᱦᱮᱱᱟ, ᱪᱤ ᱟᱹᱛᱩ ᱥᱟᱭ ᱨᱮᱵᱚ ᱟᱵᱚ ᱢᱤᱰᱚ ᱤᱭᱩᱱᱤᱴ ᱵᱚ ᱨᱤᱠᱟᱹᱭᱟ, ᱮᱱᱫᱚ ᱤᱱᱟᱹ ᱠᱚ ᱥᱚᱵᱮ ᱟᱵᱚ ᱵᱚ ᱵᱟᱧᱪᱟᱣ ᱫᱟᱲᱮᱭᱟᱜᱼᱟ᱾ ᱤᱱᱟᱹ ᱠᱚᱜᱮ ᱛᱤᱥᱤᱧ ᱡᱟᱜᱟᱨ ᱦᱚᱵᱟᱭᱮᱱᱟ, ᱢᱮᱱᱠᱷᱟᱱ ᱫᱚ ᱚᱸᱰᱮ ᱟᱵᱚ ᱵᱚᱸᱜᱟ ᱵᱩᱨᱩ ᱫᱮᱥᱟ ᱩᱞᱤ ᱪᱤ ᱟᱠᱚ ᱢᱟᱨᱟᱝ ᱵᱩᱨᱩ ᱫᱤᱠᱩ ᱡᱟᱹᱛᱤ ᱠᱚᱠᱚ ᱨᱮᱡ ᱟᱵᱚ ᱛᱟᱦᱮᱱᱟ, ᱡᱟ ᱠᱚ ᱫᱤᱥᱩᱣᱟᱹ ᱠᱚ, ᱤᱱᱟᱹ ᱠᱚ ᱪᱮᱫ ᱞᱮᱠᱟᱛᱮ ᱟᱵᱚ ᱦᱚᱲ ᱥᱚᱢᱟᱡᱽ, ᱥᱟᱱᱛᱟᱲ ᱥᱚᱢᱟᱡᱽ ᱡᱩᱫᱤ ᱢᱤᱫ ᱮᱱᱟ, ᱤᱱᱟᱹ ᱠᱚᱵᱚ ᱵᱟᱧᱪᱟᱣ ᱨᱩᱣᱟᱹᱲᱟ᱾ ᱤᱱᱟᱹ ᱠᱚᱜᱮ ᱱᱮᱛᱟᱨ ᱞᱮ ᱡᱟᱜᱟᱨ ᱠᱮᱫᱟ᱾ ᱤᱱᱟᱹ ᱠᱚ ᱡᱩᱫᱤ ᱥᱚᱵᱮ ᱵᱚ ᱢᱤᱫ ᱮᱱᱟ ᱵᱚ, ᱢᱮᱱᱫᱚ ᱤᱱᱟᱹ ᱠᱚ ᱵᱟᱹᱬᱤ ᱨᱤᱠᱟᱹ ᱨᱟᱠᱟᱵ ᱨᱩᱣᱟᱹᱲ ᱟᱵᱚ᱾ ᱟᱫᱚ ᱤᱱᱟᱹ ᱠᱚᱜᱮ ᱡᱟᱜᱟᱨ ᱡᱟᱯᱟᱜᱟᱨ ᱦᱚᱵᱟᱭᱮᱱᱟ᱾ ᱚᱸᱰᱚ ᱢᱩᱥᱤᱝ ᱦᱤᱡᱩᱜ ᱛᱮᱱ ᱫᱤᱱ ᱨᱮᱭᱚ ᱟᱹᱞᱤᱧ ᱦᱚᱸ ᱢᱮᱱ ᱠᱮᱫ ᱫᱚ ᱤᱥᱩ ᱫᱤᱱ ᱛᱮᱞᱤᱧ ᱩᱲᱩ ᱫᱚᱞᱤᱧ ᱩᱲᱩ ᱠᱮᱫ ᱜᱮᱭᱟ, ᱟᱠᱚ ᱯᱟᱭᱴᱤ ᱛᱮᱱᱮ ᱪᱮ ᱟᱹᱞᱤᱧ ᱦᱚᱸᱞᱤᱧ ᱡᱟᱜᱟᱨᱟ ᱟᱠᱚ ᱞᱚ᱾ ᱮᱱᱫᱚ ᱱᱟᱦᱟᱜ ᱞᱮ ᱟᱫᱷᱟ ᱠᱮᱰᱟ ᱚᱸᱰᱚ ᱜᱮ ᱦᱤᱡᱩᱜ ᱛᱮᱱ ᱫᱤᱱ ᱠᱚᱨᱮ ᱢᱤᱴᱤᱝ ᱠᱚ ᱵᱟᱣᱟ ᱮᱱᱛᱟ ᱠᱚᱨᱮ ᱵᱚ ᱮᱛᱚᱭᱟ, ᱠᱚᱢ ᱠᱚᱢ ᱞᱤᱧ ᱮᱛᱚ ᱟᱠᱟᱫᱟ᱾ ᱩᱲᱩ ᱫᱚᱞᱤᱧ ᱩᱲᱩ ᱠᱮᱫᱟ, ᱱᱤᱭᱟᱹ ᱯᱟᱭᱴᱤ ᱠᱚ ᱱᱤᱠᱟ ᱦᱚᱵᱟᱜ ᱛᱟᱱᱟ ᱢᱮᱱᱛᱮ᱾ ᱛᱚ ᱱᱟᱦᱟᱜ ᱞᱤᱧ ᱟᱫᱷᱟ ᱠᱮᱰᱟ ᱡᱚᱠᱟᱱᱚᱜ, ᱟᱫᱚ ᱚᱸᱰᱚ ᱡᱟᱜᱟᱨ ᱡᱟᱯᱟᱜᱟᱨ ᱦᱚᱵᱟᱱ ᱜᱮᱭᱟ, ᱟᱭᱟᱨ ᱯᱟ ᱚᱸᱰᱚ ᱢᱟᱹᱬᱤ ᱛᱮᱵᱚ ᱡᱟᱜᱟᱨ᱾ ᱟᱫᱚ ᱢᱮᱱ ᱠᱟᱡᱮ ᱠᱟᱛᱮ ᱟᱹᱞᱤᱧ ᱫᱚᱞᱤᱧ ᱢᱩᱪᱟᱹᱫ ᱟᱠᱟᱱᱟ᱾ ᱮᱥᱚ ᱮᱥᱚ ᱵᱷᱤᱛᱛᱤ᱾ ᱪᱟᱨᱯᱟᱱᱤ ᱟᱹᱛᱩ ᱨᱮ ᱢᱤᱴᱤᱝ ᱪᱟᱵᱟᱭᱮᱱ ᱛᱟᱭᱚᱢ, ᱚᱱᱟ ᱟᱱᱚᱱᱫᱯᱩᱨ ᱵᱚᱱᱚᱛ ᱨᱮᱱᱟᱝ ᱜᱮ ᱯᱩᱨᱱᱟᱯᱟᱱᱤ ᱟᱹᱛᱩ ᱨᱮ ᱛᱤᱞᱠᱟᱹ ᱦᱩᱞ ᱞᱤᱰᱟᱨ ᱨᱤᱱ ᱠᱟᱹᱢᱤᱭᱟᱹ ᱠᱚᱲᱟ ᱠᱤᱱ ᱥᱮᱴᱮᱨ ᱞᱮᱱᱟ ᱟᱨ ᱚᱸᱰᱮ ᱦᱚᱸ ᱢᱤᱫ ᱫᱩᱯᱩᱲᱩᱵ ᱦᱩᱭ ᱞᱮᱱᱟ᱾ ᱟᱨ ᱚᱱᱟ ᱫᱩᱯᱩᱲᱩᱵ ᱨᱮᱦᱚᱸ ᱥᱚᱝᱵᱤᱫᱷᱟᱱ ᱟᱨ ᱥᱟᱢᱟᱡᱤᱠ ᱪᱮ ᱟᱵᱚᱣᱟᱜ ᱥᱩᱥᱟᱥᱚᱱ ᱵᱮᱵᱚᱥᱛᱷᱟ ᱟᱹᱛᱩ ᱨᱮ ᱚᱠᱟ ᱞᱮᱠᱟ ᱵᱚ ᱪᱟᱹᱞᱩ ᱫᱚᱦᱚ ᱫᱟᱲᱮᱭᱟᱜᱼᱟ, ᱚᱱᱟ ᱠᱚ ᱪᱮᱛᱟᱱ ᱨᱮ ᱪᱟᱨᱪᱟ ᱠᱤᱱ ᱫᱚᱦᱚ ᱞᱮᱜᱼᱟ ᱟᱨ ᱵᱟᱝᱢᱟ ᱠᱟᱛᱷᱟ ᱠᱤᱱ ᱫᱚᱦᱚ ᱞᱮᱜᱼᱟ᱾ ᱱᱚᱜᱼᱚᱭ ᱛᱤᱱᱟᱹᱜ ᱫᱤᱱ ᱦᱩᱭᱩᱜ ᱠᱟᱱᱟ, ᱛᱤᱞᱠᱟᱹ ᱦᱩᱞ ᱞᱤᱰᱟᱨ ᱨᱤᱱ ᱠᱚᱲᱟ, ᱡᱟᱦᱟᱸᱭ ᱫᱚ ᱱᱤᱢᱩ ᱴᱩᱰᱩ ᱟᱨ ᱨᱟᱢᱥᱟᱹᱭ ᱥᱚᱨᱮᱱ, ᱢᱮᱥᱟ ᱠᱟᱛᱮ ᱴᱚᱞᱟ ᱴᱚᱞᱟ ᱥᱮᱱ ᱠᱟᱛᱮ ᱥᱚᱝᱵᱤᱫᱷᱟᱱ ᱪᱮᱛᱟᱱ ᱨᱮ ᱪᱮ ᱟᱵᱚᱣᱟᱜ ᱥᱟᱢᱟᱡᱤᱠ ᱢᱟᱹᱡᱷᱤ ᱯᱟᱨᱜᱟᱱᱟ ᱵᱮᱵᱚᱥᱛᱷᱟ ᱪᱮᱛᱟᱱ ᱨᱮ ᱜᱟᱹᱦᱤᱨ ᱪᱟᱨᱪᱟ ᱠᱟᱛᱮ ᱦᱚᱲ ᱠᱚᱠᱤᱱ ᱞᱟᱹᱭ ᱪᱮᱫ ᱟᱠᱚ ᱠᱟᱱᱟ᱾ ᱫᱮᱞᱟ ᱵᱚᱱ ᱛᱚᱵᱮ ᱚᱸᱰᱮᱱᱟᱜ ᱦᱚᱸ ᱢᱤᱫ ᱡᱷᱟᱞᱟᱠ ᱵᱚᱱ ᱧᱮᱞᱟ᱾ ᱟᱨ ᱱᱚᱰᱮ ᱡᱟᱦᱟᱸ ᱛᱤᱱᱟᱹᱜ ᱵᱚᱱ ᱦᱮᱞᱢᱮᱴ ᱨᱮᱵᱚᱱ ᱦᱮᱡ ᱟᱠᱟᱱᱟ, ᱢᱟᱨᱟᱝ ᱵᱩᱨᱩ ᱜᱚᱰ ᱡᱚᱦᱟᱨ, ᱢᱟᱨᱟᱝ ᱵᱩᱨᱩ ᱞᱤᱴᱟᱹ ᱢᱚᱬᱮ ᱵᱚᱸᱜᱟ ᱵᱩᱨᱩ ᱠᱚ ᱡᱟᱸᱜᱟ ᱡᱟᱯᱟᱜ ᱠᱩᱴᱵᱩᱨ ᱡᱚᱦᱟᱨ ᱥᱟᱶᱛᱮ ᱱᱚᱰᱮ ᱦᱮᱞᱢᱮᱴ ᱨᱮᱵᱚᱱ ᱥᱮᱴᱮᱨ ᱟᱠᱟᱱ ᱢᱟᱹᱡᱷᱤ ᱵᱟᱵᱟ, ᱢᱟᱹᱡᱷᱤ ᱟᱭᱳ, ᱢᱚᱬᱮ ᱠᱚ, ᱛᱩᱨᱩᱭ ᱠᱚ, ᱠᱟᱹᱴᱤᱡ ᱠᱟᱹᱴᱤᱡ ᱪᱮᱛᱮᱫᱤᱭᱟᱹ ᱠᱚ ᱟᱨ ᱜᱟᱹᱠᱷᱩᱲᱤᱭᱟᱹ ᱵᱩᱫᱷᱤᱡᱤᱵᱤ ᱠᱚ, ᱛᱮᱦᱮᱧᱟᱜ ᱫᱩᱲᱩᱵ ᱨᱮ ᱡᱟᱦᱟᱸ ᱛᱤᱱᱟᱹᱜ ᱜᱮ ᱟᱹᱞᱤᱧᱟᱜ ᱩᱢᱮᱨ ᱠᱷᱚᱱ ᱵᱚᱱ ᱢᱟᱨᱟᱝᱟ, ᱥᱟᱱᱟᱢ ᱠᱚᱜᱮ ᱡᱟᱸᱜᱟ ᱡᱟᱯᱟᱜ ᱜᱚᱰ ᱡᱚᱦᱟᱨ ᱟᱨ ᱦᱩᱰᱤᱧ ᱦᱩᱰᱤᱧ ᱵᱟᱹᱵᱩ ᱠᱚ ᱵᱤᱴᱤ ᱠᱚᱫᱚ ᱫᱩᱞᱟᱹᱲ ᱠᱚ᱾ ᱛᱮᱦᱮᱧ ᱟᱵᱚ ᱱᱚᱰᱮ ᱜᱟᱞᱚᱪ ᱟᱠᱷᱲᱟ ᱨᱮ ᱡᱟᱦᱟᱸ ᱛᱤᱱᱟᱹᱜ ᱠᱟᱛᱷᱟ ᱠᱚ ᱪᱟᱨᱪᱟᱜᱼᱟ, ᱡᱟᱦᱟᱸ ᱛᱤᱱᱟᱹᱜ ᱜᱮ ᱵᱩᱜᱤᱭᱟ ᱱᱟᱯᱟᱭᱟ, ᱚᱱᱟ ᱠᱚᱫᱚ ᱟᱨ ᱟᱭᱳ ᱦᱚᱲ ᱠᱚᱫᱚ ᱡᱟᱦᱮᱨ ᱟᱭᱳ ᱡᱟᱭ ᱡᱤᱱ᱾ ᱡᱟᱦᱮᱨ ᱟᱭᱳ ᱡᱟᱭ ᱡᱤᱱ᱾ ᱢᱚᱬᱮ ᱠᱚ ᱛᱩᱨᱩᱭ ᱠᱚ ᱡᱤᱛᱠᱟᱹᱨ᱾ ᱠᱚ ᱡᱤᱛᱠᱟᱹᱨ᱾ ᱡᱤᱛᱠᱟᱹᱨ, ᱡᱤᱛᱠᱟᱹᱨ᱾ ᱢᱚᱬᱮ ᱠᱚ ᱛᱩᱨᱩᱭ ᱠᱚ ᱡᱤᱛᱠᱟᱹᱨ᱾ ᱡᱤᱛᱠᱟᱹᱨ, ᱡᱤᱛᱠᱟᱹᱨ᱾ ᱥᱟᱱᱟᱢ ᱠᱚᱜᱮ ᱡᱚᱦᱟᱨ᱾ ᱚᱸᱰᱮ ᱞᱮ ᱫᱩᱲᱩᱵ ᱞᱮᱱᱟ, ᱚᱱᱠᱟ ᱯᱟᱨᱟᱱᱤᱠ ᱟᱭᱳ ᱧᱩᱛᱩᱢ ᱛᱮ ᱢᱟᱹᱭ ᱜᱤᱫᱽᱨᱟᱹ ᱠᱚ ᱪᱮ ᱵᱟᱹᱦᱩ ᱠᱩᱲᱤ ᱠᱚ ᱡᱚᱛᱚ ᱜᱮ ᱪᱮᱫ ᱞᱮᱠᱟ ᱵᱚᱸᱜᱟ ᱵᱩᱨᱩ ᱴᱷᱟᱶ ᱨᱮᱵᱚ ᱥᱮᱴᱮᱨᱚᱜᱼᱟ, ᱪᱮᱫ ᱞᱮᱠᱟ ᱵᱚ ᱜᱮᱡ ᱜᱩᱨᱤᱡᱟ, ᱪᱮᱫ ᱞᱮᱠᱟ ᱵᱚ ᱩᱢ ᱱᱟᱲᱠᱟᱜᱼᱟ, ᱚᱱᱟ ᱠᱚᱞᱮ ᱜᱟᱯᱟᱞᱢᱟᱨᱟᱣ ᱢᱤᱫᱚᱜ ᱠᱟᱱᱟ᱾ ᱟᱹᱫᱤᱵᱟᱹᱥᱤ ᱠᱚᱣᱟᱜ ᱥᱚᱝᱵᱤᱫᱷᱟᱱ ᱢᱮᱱᱟᱜᱼᱟ, ᱚᱱᱟ ᱠᱚ ᱵᱚ ᱦᱤᱲᱤᱧᱮᱫ ᱦᱤᱥᱟᱹᱵ ᱛᱮ ᱱᱚᱰᱮ ᱫᱚᱞᱮ ᱞᱟᱹᱯᱟᱹᱭ ᱪᱮᱯᱮᱫ ᱵᱟᱠᱷᱨᱟ ᱞᱮ ᱫᱩᱯᱲᱩᱵ ᱞᱮᱱᱟ᱾ ᱟᱜᱟᱢ ᱱᱟᱜᱟᱢ ᱨᱮ ᱡᱟᱦᱟᱸ ᱞᱮᱠᱟ ᱠᱟᱹᱢᱤ ᱦᱚᱨᱟ ᱛᱟᱦᱮᱸ ᱠᱟᱱᱟ, ᱚᱱᱟ ᱠᱚ ᱦᱤᱯᱤᱲᱤᱧᱚᱜ ᱠᱟᱱ ᱞᱮᱠᱟ ᱦᱤᱥᱟᱹᱵ ᱛᱮ ᱱᱤᱛᱚᱜ ᱫᱚᱞᱮ ᱡᱚᱛᱚ ᱦᱚᱲᱞᱮ ᱜᱟᱯᱟᱞᱢᱟᱨᱟᱣ ᱢᱤᱫᱚᱜ ᱠᱟᱱᱟ᱾